ᱡᱚᱦᱟᱨ ᱜᱮ ᱥᱟᱱᱟᱢ ᱜᱟᱛᱮ ᱵᱚᱭᱦᱟ ᱠᱚ᱾ ᱟᱨ ᱛᱮᱦᱮᱧ ᱫᱚ ᱢᱤᱫᱴᱟᱝ ᱟᱞᱮ ᱥᱟᱞᱟ ᱨᱮᱱ ᱵᱟᱹᱵᱩ ᱠᱚᱲᱟ ᱜᱤᱫᱟᱹᱨ, ᱢᱟᱱᱮ ᱵᱟᱹᱵᱩ ᱜᱤᱫᱽᱨᱟᱹ ᱛᱮᱦᱮᱧ ᱫᱚᱞᱮ ᱫᱟᱹᱭ ᱵᱟᱯᱞᱟᱭ ᱠᱟᱱᱟ᱾ ᱚᱱᱟ ᱦᱚᱛᱮᱡ ᱛᱮᱦᱮᱧ ᱫᱚ ᱱᱚᱣᱟ ᱥᱟᱡᱟᱣ ᱠᱚ ᱟᱨ ᱮᱠᱴᱩ ᱯᱚᱨ ᱠᱷᱚᱱᱟᱜ ᱜᱮ ᱦᱟᱸᱜ ᱱᱚᱰᱮ ᱟᱠᱷᱲᱟ ᱠᱚ ᱡᱩᱛᱩᱜᱼᱟ ᱦᱟᱸᱜ᱾ ᱛᱚ ᱱᱚᱜᱼᱚᱭ ᱱᱚᱝᱠᱟ ᱠᱚ ᱥᱟᱡᱟᱣ ᱟᱠᱟᱫᱼᱟ, ᱵᱮᱥ ᱟᱹᱰᱤ ᱢᱚᱡᱽ᱾ ᱱᱚᱰᱮ ᱱᱚᱣᱟ ᱫᱷᱟᱨᱮ ᱰᱳᱨᱤᱢᱚᱱ, ᱯᱚᱨᱤᱢᱚᱱ ᱜᱤᱫᱽᱨᱟᱹ ᱞᱮᱠᱟ, ᱱᱚᱣᱟ ᱫᱷᱟᱨᱮ ᱥᱟᱡᱟ ᱥᱟᱡᱤ ᱟᱠᱟᱫ ᱠᱚ, ᱪᱮᱭᱟᱨ ᱴᱮᱵᱤᱞ ᱟᱠᱟᱫ ᱠᱚ᱾ ᱟᱨ ᱱᱚᱣᱟ ᱫᱷᱟᱨᱮ ᱥᱤᱝᱦᱟᱥᱚᱱ, ᱞᱟᱭᱤᱴ ᱵᱟᱹᱱᱩᱜᱼᱟ ᱱᱤᱛᱚᱜ ᱫᱚ, ᱥᱤᱝᱦᱟᱥᱚᱱ ᱠᱚ ᱥᱟᱡᱟᱣ ᱟᱠᱟᱫᱼᱟ ᱱᱚᱝᱠᱟ ᱜᱮ᱾ ᱟᱨ ᱦᱟᱱᱟ ᱫᱷᱟᱨᱮ ᱫᱚ ᱤᱥᱤᱱ ᱵᱟᱥᱟᱝ ᱪᱟᱹᱞᱩᱜ ᱠᱟᱱᱟ᱾ 3:30 ᱵᱟᱡᱟᱭᱮᱱᱟ᱾ ᱟᱨ ᱦᱟᱸᱰᱮ ᱫᱚ ᱯᱮᱱᱰᱮᱞ, ᱡᱚᱢ ᱧᱩ ᱥᱴᱚᱞ, ᱡᱚᱢ ᱧᱩ ᱥᱴᱚᱞ ᱱᱚᱰᱮ ᱢᱤᱫᱴᱟᱝ᱾ ᱟᱨ ᱱᱚᱣᱟ ᱫᱷᱟᱨᱮ ᱱᱚᱜᱼᱚᱭ ᱯᱮᱱᱰᱮᱞ, ᱡᱚᱢ ᱨᱮᱱᱟᱜ ᱯᱮᱱᱰᱮᱞ, ᱪᱮᱭᱟᱨ ᱴᱮᱵᱤᱞ, ᱠᱮᱴᱟᱨᱤᱝ᱾ ᱱᱚᱰᱮ ᱦᱚᱸ ᱵᱮᱥ ᱪᱮᱦᱨᱟ ᱯᱮᱱᱰᱮᱞ ᱠᱚ ᱥᱟᱡᱟᱣ ᱟᱠᱟᱫᱼᱟ, ᱟᱹᱰᱤ ᱢᱚᱡᱽ᱾ ᱱᱚᱜᱼᱚᱭ ᱤᱥᱤᱱ ᱵᱟᱥᱟᱝ ᱡᱷᱚᱛᱚ ᱦᱩᱭᱩᱜ ᱠᱟᱱᱟ ᱱᱤᱛᱚᱜ᱾ ᱤᱥᱤᱱ ᱵᱟᱥᱟᱝ ᱨᱮᱰᱤᱭᱮᱱᱟ ᱡᱳᱨᱛᱮ᱾ ᱟᱨ ᱮᱠᱴᱩ ᱯᱚᱨ ᱠᱷᱟᱱ ᱜᱮ ᱦᱟᱸᱜ ᱮᱱᱮᱡ ᱥᱮᱨᱮᱧ ᱪᱟᱹᱞᱩᱜᱼᱟ, ᱯᱮᱲᱟ ᱠᱚᱠᱚ ᱡᱚᱛᱚ ᱠᱚ ᱦᱮᱡ ᱡᱟᱣᱨᱟᱜᱼᱟ᱾ ᱟᱹᱰᱤ ᱦᱟᱸᱜ ᱨᱟᱹᱥᱠᱟᱹ ᱜᱮ᱾ ᱫᱮᱠᱷᱟ ᱡᱟᱠ, ᱢᱟ ᱛᱟᱦᱚᱞᱮ ᱯᱚᱨᱮ ᱛᱮᱵᱚᱱ ᱧᱮᱞᱟ ᱦᱟᱸᱜ᱾